42 ᱜᱚᱴᱮᱡ ST ᱵᱤᱫᱷᱟᱭᱚᱠ ᱠᱩᱲᱢᱤ ᱟᱹᱫᱤᱵᱟᱹᱥᱤ ᱵᱟᱱᱟᱣ ᱠᱚ ᱞᱟᱹᱜᱤᱫ ᱠᱚ ᱦᱟᱥᱛᱟᱠᱪᱷᱚᱨ ᱠᱟᱫᱟ᱾ ᱱᱚᱣᱟ ᱟᱵᱚ ᱟᱹᱫᱤᱵᱟᱹᱥᱤ ᱥᱚᱢᱟᱡᱽ ᱩᱱᱠᱩ ᱡᱩᱫᱤ ᱱᱚᱣᱟ ᱨᱮ ᱣᱟᱯᱥᱤ ᱵᱟᱠᱚ ᱫᱟᱠᱷᱟᱞ ᱫᱟ, ᱩᱱᱠᱩ ᱟᱵᱚ ᱜᱷᱳᱨ ᱵᱤᱨᱳᱫᱷ ᱥᱚᱲᱚᱠ ᱠᱷᱚᱱ ᱥᱚᱫᱚᱱ ᱦᱟᱹᱵᱤᱡ ᱵᱚᱱ ᱮᱢᱟ ᱠᱚᱣᱟ᱾ ᱠᱮᱱᱫᱨᱚ ᱥᱚᱨᱠᱟᱨ ᱤᱱᱟᱹᱜ ᱢᱚᱡᱽᱵᱩᱨ ᱮᱱᱟ ᱢᱮᱱᱛᱮ ᱢᱟᱨᱟᱝ ᱵᱩᱨᱩ ᱟᱹᱰᱤ ᱩᱥᱟᱹᱨᱟ ᱛᱮ ᱢᱤᱫ ᱥᱟᱭᱤᱱ ᱨᱮᱜᱮ ᱡᱚᱭᱮᱱᱤᱝ ᱠᱚ ᱮᱢᱟ ᱠᱚᱣᱟ᱾ ᱵᱟᱭ ᱥᱚᱪᱮᱛᱚᱜᱼᱟ, 2024 ᱟᱞᱮᱭᱟᱜ ᱛᱤ ᱨᱮ ᱢᱮᱱᱟᱜᱼᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱥᱮᱴᱮᱨ ᱦᱩᱭ ᱠᱟᱱᱟ ᱵᱮᱝᱜᱟᱵᱟᱫᱽ ᱨᱮᱭᱟᱜ ᱫᱷᱩᱣᱟᱹᱰᱤ ᱟᱛᱳ ᱨᱮ, ᱡᱟᱦᱟᱸ ᱨᱮᱫᱚ ᱛᱮᱦᱮᱧ ᱥᱟᱱᱛᱷᱟᱞ ᱥᱚᱢᱟᱡᱽ ᱦᱚᱛᱮᱛᱮ ᱢᱤᱫ ᱥᱟᱢᱟᱡᱤᱠ ᱫᱩᱯᱲᱩᱵ ᱦᱩᱭ ᱥᱟᱹᱛ ᱮᱱᱟ᱾ ᱛᱮᱦᱮᱧᱟᱜ ᱱᱚᱰᱮ ᱫᱩᱯᱲᱩᱵ ᱨᱮᱭᱟᱜ ᱠᱷᱟᱥ ᱢᱩᱫᱽᱫᱟ ᱫᱚ ᱛᱟᱦᱮᱸ ᱠᱟᱱᱟ ᱥᱟᱱᱛᱷᱟᱞ ᱥᱚᱢᱟᱡᱽ ᱨᱮᱭᱟᱜ ᱡᱟᱦᱟᱸ ᱫᱚ ᱟᱵᱚᱣᱟᱜ ᱡᱟᱦᱟᱸ ᱜᱤᱨᱤᱰ ᱨᱮ ᱢᱮᱱᱟᱜ ᱢᱟᱨᱟᱝ ᱵᱩᱨᱩ ᱤᱫᱤ ᱠᱟᱛᱮ, ᱥᱟᱶᱛᱮ ᱟᱵᱚ ᱱᱚᱣᱟ ᱡᱷᱟᱲᱠᱷᱚᱸᱰ ᱯᱨᱚᱫᱮᱥ ᱨᱮ ᱡᱟᱦᱟᱸ ᱫᱚ ᱠᱩᱲᱢᱤ ᱡᱟᱹᱛᱤ ᱠᱚ ᱟᱹᱫᱤᱵᱟᱹᱥᱤ ᱨᱮᱭᱟᱜ ᱵᱟᱱᱟᱜ ᱨᱮᱭᱟᱜ ᱢᱟᱝ ᱠᱚ ᱫᱚᱦᱚᱭᱮᱫᱟ, ᱚᱱᱟ ᱠᱚ ᱤᱫᱤ ᱠᱟᱛᱮ ᱠᱚ ᱜᱟᱞᱢᱟᱨᱟᱣ ᱠᱮᱜᱼᱟ᱾ ᱛᱚ ᱱᱚᱰᱮ ᱡᱟᱦᱟᱸ ᱥᱚᱢᱟᱡᱽ ᱥᱩᱥᱟᱹᱨᱤᱭᱟᱹ ᱠᱚᱠᱚ ᱥᱮᱴᱮᱨ ᱠᱟᱱᱟ, ᱩᱱᱠᱩ ᱴᱷᱮᱱ ᱠᱷᱚᱱ ᱠᱩᱞᱤ ᱠᱟᱛᱮ ᱜᱮᱵᱚᱱ ᱵᱟᱲᱟᱭᱟ ᱡᱮ ᱛᱮᱦᱮᱧ ᱱᱚᱰᱮ ᱠᱷᱚᱱ ᱪᱮᱫ ᱪᱮᱫ ᱜᱟᱞᱢᱟᱨᱟᱣ ᱠᱚ ᱜᱚᱴᱟ ᱠᱮᱜᱼᱟ᱾ ᱛᱚ ᱱᱚᱰᱮ ᱡᱟᱦᱟᱸ ᱜᱚᱢᱠᱮ ᱴᱷᱮᱱ ᱠᱩᱞᱤ ᱠᱟᱱᱟ, ᱜᱚᱢᱠᱮ ᱟᱢᱟᱜ ᱩᱯᱨᱩᱢ ᱠᱷᱟᱴᱚ ᱢᱟᱪᱷᱟ ᱛᱮᱢ ᱞᱟᱹᱭᱟ᱾ ᱤᱧᱟᱹᱜ ᱧᱩᱛᱩᱢ ᱫᱚ ᱵᱤᱱᱚᱭ ᱴᱩᱰᱩ, ᱵᱮᱝᱜᱟᱵᱟᱫᱽ ᱜᱤᱨᱤᱰᱤ, ᱡᱷᱟᱲᱠᱷᱚᱸᱰ ᱠᱷᱚᱱ᱾ ᱛᱮᱦᱮᱧ ᱱᱚᱰᱮ ᱜᱟᱞᱢᱟᱨᱟᱣ ᱨᱮ ᱟᱹᱠᱷᱤᱨ ᱚᱱᱠᱟ ᱪᱮᱫ ᱪᱮᱫ ᱜᱟᱞᱢᱟᱨᱟᱣ ᱠᱚᱯᱮ ᱜᱚᱴᱟ ᱠᱮᱜᱼᱟ? ᱢᱟᱲᱟᱝ ᱨᱮ ᱱᱚᱣᱟ ᱟᱢᱟᱜ GRD Giridih ᱱᱤᱭᱩᱡᱽ ᱥᱟᱱᱛᱷᱟᱞᱤ ᱦᱚᱛᱮ ᱛᱮᱞᱮ ᱵᱟᱲᱟᱭ ᱦᱚᱪᱚᱭᱮᱫ ᱯᱮᱭᱟ ᱡᱮ ᱟᱞᱮ ᱛᱤᱦᱤᱧ ᱱᱚᱣᱟ ᱵᱮᱝᱜᱟᱵᱟᱫᱽ ᱜᱤᱨᱤᱰᱤ ᱡᱷᱟᱲᱠᱷᱚᱸᱰ ᱯᱚᱱᱚᱛ ᱨᱮ ᱱᱚᱰᱮ ᱞᱮ ᱛᱤᱦᱤᱧ ᱞᱮ ᱫᱩᱲᱩᱵ ᱡᱟᱨᱣᱟᱭᱮᱱᱟ᱾ ᱱᱚᱣᱟ ᱨᱮ ᱯᱮ ᱯᱩᱱ ᱢᱩᱫᱽᱫᱟ ᱞᱮ ᱫᱚᱦᱚ ᱠᱮᱫᱟ᱾ ᱟᱹᱰᱤ ᱱᱟᱯᱟᱭ ᱛᱮ ᱤᱱᱟᱹᱜ ᱜᱟᱹᱠᱷᱩᱲᱤᱭᱟᱹ ᱠᱚᱠᱚ ᱞᱟᱹᱭ ᱥᱚᱫᱚᱨ ᱟᱫᱟ᱾ ᱥᱟᱱᱟᱢ ᱠᱷᱚᱱ ᱢᱟᱲᱟᱝ ᱫᱚ ᱱᱤᱛᱚᱜ ᱟᱵᱚ ᱡᱷᱟᱲᱠᱷᱚᱸᱰ ᱯᱚᱱᱚᱛ ᱨᱮᱵᱚᱱ ᱧᱮᱞᱮᱫ ᱠᱟᱱᱟ, ᱟᱹᱠᱷᱤᱨ ᱱᱚᱝᱠᱟᱱ ᱱᱚᱵᱚᱛ ᱪᱤᱠᱟᱛᱮ ᱦᱩᱭᱮᱱᱟ ᱢᱮᱱᱛᱮ ᱟᱵᱚ ST ᱥᱩᱪᱤ ᱨᱮ ᱱᱩᱠᱩ ᱠᱩᱲᱢᱤ ᱠᱚ ᱦᱤᱡᱩᱜ ᱠᱟᱱᱟ? ᱪᱮᱫ ᱠᱟᱨᱚᱱ ᱠᱟᱱᱟ? ᱟᱨ ᱪᱮᱫᱟᱜ ᱱᱤᱛᱚᱜ ᱟᱵᱚ ᱥᱚᱢᱟᱡᱽ ᱨᱮ ᱱᱚᱣᱟ ᱵᱚᱱ ᱧᱮᱞᱮᱫ ᱠᱟᱱᱟ, ᱟᱵᱚᱨᱮᱱ ᱵᱤᱫᱷᱟᱭᱚᱠ 42 ᱜᱚᱴᱮᱡ ST ᱵᱤᱫᱷᱟᱭᱚᱠ ᱠᱩᱲᱢᱤ ᱟᱹᱫᱤᱵᱟᱹᱥᱤ ᱵᱟᱱᱟᱣ ᱠᱚ ᱞᱟᱹᱜᱤᱫ ᱠᱚ ᱦᱟᱥᱛᱟᱠᱪᱷᱚᱨ ᱠᱟᱫᱟ᱾ ᱱᱚᱣᱟ ᱟᱵᱚ ᱟᱹᱫᱤᱵᱟᱹᱥᱤ ᱥᱚᱢᱟᱡᱽ ᱩᱱᱠᱩ ᱡᱩᱫᱤ ᱱᱚᱣᱟ ᱨᱮ ᱣᱟᱯᱥᱤ ᱵᱟᱠᱚ ᱫᱟᱠᱷᱟᱞ ᱫᱟ, ᱩᱱᱠᱩ ᱟᱵᱚ ᱜᱷᱳᱨ ᱵᱤᱨᱳᱫᱷ ᱥᱚᱲᱚᱠ ᱠᱷᱚᱱ ᱥᱚᱫᱚᱱ ᱦᱟᱹᱵᱤᱡ ᱵᱚᱱ ᱮᱢᱟ ᱠᱚᱣᱟ᱾ ᱫᱚᱥᱟᱨ ᱠᱟᱛᱷᱟ, ᱱᱚᱰᱮ ᱫᱩᱲᱩᱵ ᱨᱮᱭᱟᱜ ᱢᱚᱛᱞᱚᱵ ᱛᱟᱦᱮᱸ ᱠᱟᱱᱟ ᱟᱵᱚᱣᱟᱜ ᱢᱟᱨᱟᱝ ᱵᱩᱨᱩ᱾ ᱪᱮᱫ ᱠᱟᱛᱷᱟ ᱦᱩᱭᱱᱟ, ᱠᱮᱱᱫᱨᱚ ᱥᱚᱨᱠᱟᱨ ᱤᱱᱟᱹᱜ ᱢᱚᱡᱽᱵᱩᱨ ᱮᱱᱟ ᱢᱮᱱᱛᱮ ᱢᱟᱨᱟᱝ ᱵᱩᱨᱩ ᱟᱹᱰᱤ ᱩᱥᱟᱹᱨᱟ ᱛᱮ ᱢᱤᱫ ᱥᱟᱭᱮᱱ ᱨᱮᱜᱮ ᱡᱚᱭᱮᱱ ᱠᱚ ᱮᱢᱟ ᱠᱚᱣᱟ᱾ ᱪᱮᱫᱟᱜ? ᱟᱵᱚᱣᱟᱜ ᱡᱚᱱᱚᱢ ᱠᱷᱚᱱ ᱜᱚᱡᱚᱜ ᱢᱚᱨᱚᱱ ᱦᱟᱹᱵᱤᱡ ᱩᱱᱤ ᱢᱟᱨᱟᱝ ᱵᱩᱨᱩ ᱵᱚᱱ ᱢᱮᱱ ᱠᱟᱣᱫᱮᱭᱟ᱾ ᱩᱱ ᱠᱷᱚᱡ ᱢᱟᱨᱟᱝ ᱵᱩᱨᱩ ᱢᱮᱱ ᱠᱟᱛᱮ ᱚᱱᱟ ᱵᱤᱠᱟᱹᱣ ᱟᱠᱟᱱᱟ᱾ ᱡᱚᱛᱚ ᱠᱚ ᱵᱟᱲᱟᱭ ᱜᱮᱭᱟ, ᱵᱷᱳᱴ ᱨᱮᱭᱟᱜ ᱞᱟᱞᱚᱪ ᱟᱨ ᱡᱚᱭᱮᱱ ᱠᱚᱣᱟᱜ ᱦᱟᱲᱠᱟᱣ ᱠᱟᱛᱷᱟ ᱟᱵᱚ ᱟᱹᱫᱤᱵᱟᱹᱥᱤ ᱠᱚ ᱞᱟᱹᱜᱤᱫ ᱢᱤᱫᱴᱟᱝ ᱢᱟᱨᱟᱝ ᱜᱟᱰᱷᱟᱭ ᱞᱟᱣ ᱟᱠᱟᱫᱟ᱾ ᱚᱱᱟ ᱢᱮᱱ ᱠᱟᱛᱮ ᱛᱮᱦᱮᱧ ᱟᱞᱮ ᱱᱚᱰᱮ ᱵᱮᱝᱜᱟᱵᱟᱫᱽ ᱨᱮᱞᱮ ᱡᱟᱨᱣᱟ ᱟᱠᱟᱱᱟ᱾ ᱟᱨ ᱱᱚᱣᱟ ᱵᱤᱨᱳᱫᱷ ᱨᱮ ᱦᱚᱨ ᱠᱷᱚᱱ, ᱨᱳᱰ ᱠᱷᱚᱱ ᱥᱚᱫᱚᱱ ᱦᱟᱹᱵᱤᱡ ᱢᱤᱫᱴᱟᱝ ᱢᱟᱨᱟᱝ ᱟᱣᱟᱡᱽ ᱢᱮᱱ ᱠᱟᱛᱮ ᱞᱮ ᱩᱰᱩᱠᱟ᱾ ᱢᱮᱱᱠᱷᱟᱱ ᱱᱚᱰᱮ ᱡᱟᱦᱟᱸ ᱧᱮᱞᱚᱜᱼᱟ, ᱡᱟᱦᱟᱸ ᱜᱤᱨᱤᱰᱤ ᱨᱮᱭᱟᱜ ᱡᱟᱦᱟᱸ ᱢᱟᱨᱟᱝ ᱵᱩᱨᱩ ᱤᱫᱤ ᱠᱟᱛᱮ, ᱡᱟᱦᱟᱸ ᱫᱚ ᱥᱩᱢᱩᱝ ᱢᱤᱫ ᱫᱷᱟᱣ ᱜᱮ ᱦᱟᱸᱜ ᱨᱮᱞᱤ ᱢᱤᱴᱤᱝ ᱧᱮᱞ ᱞᱮᱱᱟ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱵᱟᱲᱟᱭ ᱞᱮᱱᱟ, ᱵᱟᱝᱢᱟ ᱚᱱᱟ 10 ᱛᱟᱹᱨᱤᱠᱷ᱾ ᱢᱮᱱᱠᱷᱟᱱ ᱚᱱᱟ ᱵᱟᱫᱮ ᱡᱟᱦᱟᱸ ᱟᱨᱦᱚᱸ ᱫᱚᱦᱲᱟ ᱚᱱᱠᱟᱱ ᱡᱟᱦᱟᱱ ᱯᱨᱚᱠᱨᱤᱭᱟ ᱟᱨ ᱵᱟᱝ ᱚᱱᱠᱟᱱ ᱨᱮᱞᱤ ᱠᱚ ᱵᱟᱝ ᱦᱩᱭ ᱠᱟᱱᱟ, ᱱᱚᱣᱟ ᱨᱮᱭᱟᱜ ᱚᱡᱮ ᱫᱚ ᱪᱮᱫ? ᱱᱚᱣᱟ ᱨᱮᱭᱟᱜ ᱟᱥᱚᱞ ᱣᱟᱡᱟ ᱦᱩᱭᱩᱜ ᱠᱟᱱᱟ, ᱟᱵᱚ ᱥᱟᱱᱛᱟᱞ ᱟᱥᱚᱠᱟᱭᱛᱮ ᱟᱹᱰᱤ ᱟᱭᱢᱟ ᱠᱟᱹᱴᱤᱡ ᱠᱟᱹᱴᱤᱡ ᱜᱨᱩᱯ ᱨᱮᱵᱚᱱ ᱦᱟᱹᱴᱤᱧ ᱪᱟᱵᱟᱣ ᱟᱠᱟᱱᱟ᱾ ᱢᱮᱱᱠᱷᱟᱱ ᱟᱵᱚᱨᱮᱱ ᱟᱹᱭᱩᱨᱤᱭᱟᱹ ᱠᱚ, ᱫᱚᱨᱚᱫᱤᱭᱟᱹ ᱠᱚ, ᱥᱚᱢᱟᱡᱽ ᱥᱩᱥᱟᱹᱨᱤᱭᱟᱹ ᱠᱚ ᱱᱚᱣᱟ ᱨᱮ ᱢᱮᱱᱟᱜ ᱠᱚᱜᱮᱭᱟ, ᱡᱚᱲᱟᱣ ᱜᱮᱭᱟ᱾ ᱟᱨ ᱟᱞᱮ ᱦᱚᱸ ᱱᱚᱰᱮ ᱛᱤᱦᱤᱧ ᱱᱚᱰᱮ ᱠᱷᱚᱱ ᱞᱮ ᱜᱚᱴᱟᱣ ᱠᱟᱫᱟ, ᱵᱟᱝᱢᱟ ᱚᱱᱟ ᱧᱩᱛᱩᱢ ᱛᱮ ᱟᱨᱦᱚᱸ ᱢᱤᱫᱴᱟᱝ ᱡᱮᱞᱮᱠᱟ ᱦᱟᱱᱟ ᱪᱟᱞᱟᱣᱮᱱ ᱢᱟᱹᱦᱱᱟᱹ ᱨᱮ ᱫᱩᱲᱩᱵ ᱢᱟᱨᱟᱝ ᱦᱩᱭ ᱞᱮᱱᱟ, ᱚᱱᱠᱟ ᱟᱨᱦᱚᱸ ᱵᱚᱱ ᱦᱩᱭ ᱦᱚᱪᱚᱭᱟ, ᱡᱚᱛᱚ ᱦᱚᱲ ᱵᱚᱱ ᱵᱟᱲᱟᱭ ᱦᱚᱪᱚ ᱠᱚᱣᱟ ᱟᱨ ᱚᱱᱟ ᱵᱤᱨᱳᱫᱷ ᱨᱮ ᱵᱨᱤᱦᱚᱛ ᱡᱚᱱᱥᱚᱵᱷᱟ ᱵᱚᱱ ᱟᱭᱳᱡᱚᱱᱟ᱾ ᱛᱚ ᱱᱚᱣᱟ ᱤᱫᱤ ᱠᱟᱛᱮ ᱡᱟᱦᱟᱸ ᱠᱩᱲᱢᱤ ᱠᱚᱦᱚᱸ ᱱᱤᱛᱚᱜ ᱟᱹᱰᱤ ᱜᱟᱱ ᱠᱚ ᱫᱟᱹᱵᱤᱭᱮᱫᱼᱟ, ᱵᱟᱝᱢᱟ ᱩᱱᱠᱩ ᱮᱥᱴᱤ ᱨᱮᱠᱚ ᱥᱟᱢᱤᱞᱚᱜ ᱢᱟ ᱢᱮᱱ ᱠᱟᱛᱮ, ᱛᱚ ᱚᱱᱟ ᱠᱚ ᱤᱫᱤ ᱠᱟᱛᱮ ᱱᱤᱛᱚᱜ ᱞᱟᱦᱟ ᱥᱮᱫ ᱪᱮᱫ ᱠᱚ ᱠᱟᱹᱢᱤ ᱦᱚᱨᱟ ᱚᱱᱠᱟ ᱯᱮ ᱥᱟᱯᱲᱟᱣᱟ ᱥᱚᱢᱟᱡᱽ ᱯᱟᱦᱴᱟ ᱥᱮᱫ ᱠᱷᱚᱱ? ᱥᱚᱢᱟᱡᱽ ᱯᱟᱦᱴᱟ ᱠᱷᱚᱱ ᱛᱤᱦᱤᱧ ᱱᱚᱜᱼᱚᱭ ᱤᱧ ᱩᱫᱩᱜ ᱟᱵᱚᱱ ᱠᱟᱱᱟ ᱱᱚᱣᱟ ᱪᱤᱴᱷᱤ ᱠᱟᱜᱚᱡᱽ᱾ ᱟᱞᱮ ᱱᱚᱰᱮ ᱛᱤᱱᱟᱹᱜ ᱞᱮ ᱛᱟᱦᱮᱸ ᱠᱟᱱᱟ ᱡᱚᱛᱚ ᱞᱮ ᱥᱟᱹᱦᱤ ᱠᱟᱣᱫᱟ᱾ ᱟᱨ ᱱᱚᱣᱟ ᱪᱮᱫ ᱞᱮᱠᱟ ᱩᱲᱤᱥᱥᱟ ᱥᱚᱨᱠᱟᱨ ᱱᱩᱠᱩ ᱠᱩᱲᱢᱤ ᱠᱚᱫᱚ ᱪᱮᱫ ᱨᱮ ᱫᱚᱦᱚ ᱟᱠᱟᱫ ᱠᱚᱣᱟ ᱵᱚᱱ ᱧᱮᱞ ᱠᱟᱜ ᱜᱮᱭᱟ, ᱳᱵᱤᱥᱤ ᱨᱮ᱾ ᱟᱨ ᱱᱚᱰᱮ ᱪᱮᱫ ᱠᱟᱨᱚᱱ ᱛᱮ ᱮᱥᱴᱤ ᱨᱮ ᱦᱤᱡᱩᱜ ᱞᱟᱹᱜᱤᱫ ᱠᱚ ᱞᱟᱲᱠᱷᱟᱲᱟᱣ ᱠᱟᱱᱟ ᱟᱨ ᱥᱚᱨᱠᱟᱨ ᱠᱚ ᱢᱚᱡᱽᱵᱩᱨ ᱮᱫᱮ ᱠᱟᱱᱟ᱾ ᱢᱮᱱᱠᱷᱟᱱ ᱱᱚᱣᱟ ᱵᱤᱨᱳᱫᱷ ᱨᱮ ᱯᱩᱨᱟᱹ ᱡᱷᱟᱲᱠᱷᱚᱸᱰ ᱯᱨᱚᱫᱮᱥ ᱨᱮᱱ 32 ᱡᱚᱱᱡᱟᱛᱤ ᱥᱚᱢᱟᱡᱽ ᱱᱚᱰᱮ ᱟᱞᱮ ᱛᱤᱦᱤᱧ ᱱᱚᱰᱮ ᱵᱮᱝᱜᱟᱵᱟᱫᱽ ᱜᱤᱨᱤᱰᱤ ᱡᱷᱟᱲᱠᱷᱚᱸᱰ ᱠᱷᱚᱱ ᱞᱮ ᱮᱦᱚᱵ ᱟᱠᱟᱫᱟ᱾ ᱱᱚᱰᱮ ᱡᱚᱛᱚ ᱱᱚᱣᱟ ᱥᱟᱭᱤᱱ ᱠᱟᱛᱮ ᱟᱵᱚᱨᱮᱱ ᱞᱳᱠᱟᱞ ᱟᱨ ᱱᱚᱣᱟ ᱪᱮᱱᱮᱞ ᱦᱚᱛᱮ ᱛᱮ ᱤᱧ ᱡᱚᱛᱚ ᱯᱩᱨᱟᱹ ᱵᱷᱟᱨᱚᱛ ᱟᱨ ᱡᱷᱟᱲᱠᱷᱚᱸᱰ ᱯᱚᱱᱚᱛ ᱨᱮᱱ ᱡᱚᱛᱚ ᱵᱤᱫᱷᱟᱭᱚᱠ ᱟᱨ ᱡᱚᱛᱚ ᱪᱷᱮᱛᱨᱤᱭᱚ ᱦᱚᱲ ᱦᱚᱯᱚᱱ ᱟᱹᱫᱤᱵᱟᱹᱥᱤ ᱴᱷᱮᱱ ᱠᱷᱚᱱᱤᱧ ᱟᱨᱚᱡᱚᱜ ᱠᱟᱱᱟ, ᱱᱚᱝᱠᱟ ᱪᱤᱴᱷᱤ ᱥᱟᱠᱟᱢ ᱵᱚᱱ ᱵᱮᱱᱟᱣ ᱢᱟ, ᱟᱯᱱᱟᱨ ᱟᱯᱱᱟᱨ ᱞᱳᱠᱟᱞ ᱵᱤᱫᱷᱟᱭᱚᱠ ᱵᱚᱱ ᱵᱟᱲᱟᱭ ᱦᱚᱪᱚ ᱠᱚᱢᱟ, ᱟᱨ ᱱᱚᱣᱟ ᱦᱚᱛᱮᱡ ᱛᱮ ᱩᱱᱠᱩ ᱠᱚ ᱥᱚᱪᱮᱛᱚᱜ ᱢᱟ᱾ ᱡᱩᱫᱤ ᱵᱟᱭ ᱥᱚᱪᱮᱛᱚᱜᱼᱟ, 2024 ᱟᱞᱮᱭᱟᱜ ᱛᱤ ᱨᱮ ᱢᱮᱱᱟᱜᱼᱟ᱾ ᱟᱹᱰᱤ ᱟᱹᱰᱤ ᱥᱟᱨᱦᱟᱣ ᱫᱟ, ᱡᱟᱦᱟᱸ ᱫᱚ ᱱᱚᱣᱟ ᱠᱟᱛᱷᱟᱭ ᱞᱟᱹᱭᱟᱫ ᱵᱚᱱᱟ, ᱡᱟᱦᱟᱸ ᱫᱚ ᱱᱤᱛᱚᱜ ᱟᱵᱚ ᱡᱷᱟᱲᱠᱷᱚᱸᱰ ᱯᱚᱱᱚᱛ ᱨᱮ ᱡᱟᱦᱟᱸ ᱵᱚᱱ ᱧᱮᱞ ᱞᱮᱠᱷᱟᱱ ᱟᱹᱫᱤᱵᱟᱹᱥᱤ ᱥᱟᱱᱛᱟᱲ ᱪᱮᱛᱟᱱ ᱨᱮᱫᱚ ᱱᱤᱛᱚᱜ ᱟᱹᱰᱤ ᱞᱮᱠᱟᱱᱟᱜ ᱱᱟᱦᱟᱪᱟᱨ ᱦᱩᱭᱩᱜ ᱠᱟᱱᱟ᱾ ᱡᱮᱞᱮᱠᱟ ᱟᱵᱚ ᱠᱚ ᱮᱲᱮᱭᱮᱫ ᱵᱚᱱᱟ, ᱡᱟᱦᱟᱸ ᱫᱚ ᱟᱵᱚᱣᱟᱜ ᱡᱳᱲᱳ ᱢᱮᱱᱫᱚ ST ᱵᱮᱱᱟᱜ ᱠᱟᱱᱟ ᱠᱚ, ᱠᱩᱲᱢᱤ ᱱᱤᱛᱚᱜ ᱢᱟᱝ ᱠᱚ ᱫᱚᱦᱚᱭᱮᱫᱼᱟ, ᱥᱟᱶᱛᱮ ᱟᱵᱚᱣᱟᱜ ᱡᱟᱦᱟᱸ ᱜᱤᱨᱤᱰᱤ ᱡᱮᱞᱟ ᱨᱮ ᱢᱮᱱᱟᱜ ᱢᱟᱨᱟᱝ ᱵᱩᱨᱩ, ᱚᱱᱟ ᱠᱚ ᱱᱤᱛᱚᱜ ᱡᱮᱱ ᱦᱚᱲ ᱠᱚ ᱨᱮᱡ ᱮᱫ ᱵᱚᱱᱟ᱾ ᱧᱮᱞ ᱟᱠᱟᱫ ᱧᱮᱞ ᱛᱟᱦᱮᱱ ᱯᱮ ᱥᱟᱱᱛᱷᱟᱞᱤ GRD news. ᱤᱧ ᱯᱟᱦᱴᱟ ᱥᱮᱫ ᱠᱷᱚᱱ ᱫᱚᱦᱲᱟ ᱠᱟᱨᱛᱮ ᱟᱯᱮ ᱥᱟᱱᱟᱢ ᱠᱚ ᱡᱚᱦᱟᱨ᱾